ᱵᱟᱥᱠᱮ 900 ᱴᱟᱠᱟ᱾ ᱟᱭᱢᱟ ᱟᱭᱢᱟ ᱥᱟᱨᱦᱟᱣ ᱟᱞᱮ ᱯᱟᱦᱴᱟ ᱥᱮᱫ ᱠᱷᱚᱱᱟᱜ, JJY club committee ᱠᱚᱲᱟ ᱠᱚ ᱯᱟᱦᱴᱟ ᱥᱮᱫ ᱠᱷᱚᱱᱟᱜ ᱦᱮᱡ ᱥᱮᱴᱮᱨ ᱟᱠᱟᱱᱟ ᱵᱤᱱ᱾ ᱟᱞᱮᱭᱟᱜ ᱱᱚᱰᱮ ᱨᱟᱹᱥᱠᱟᱹ ᱟᱠᱷᱲᱟ ᱵᱤᱱ ᱥᱟᱡᱟᱣ ᱦᱚᱴᱚ ᱠᱟᱫᱟ, ᱚᱱᱟ ᱞᱟᱹᱜᱤᱫ ᱟᱭᱢᱟ ᱥᱟᱨᱦᱟᱣ᱾ ᱟᱨ ᱚᱱᱠᱟ ᱜᱮ ᱱᱟᱦᱟᱜ ᱱᱤᱛᱚᱜ ᱫᱚ ᱱᱟᱦᱟᱜ ᱥᱮᱠᱮᱱᱰ ᱯᱨᱟᱭᱤᱡᱽ ᱞᱮᱠᱟᱛᱮ ᱱᱟᱦᱟᱜ ᱠᱤᱱ ᱞᱮᱠᱷᱟ ᱟᱠᱟᱱᱟ ᱴᱳᱠᱮᱱ ᱱᱚᱢᱵᱚᱨ 30᱾ ᱡᱩᱫᱤ ᱟᱸᱡᱚᱢᱮᱫᱼᱟ ᱵᱤᱱ, ᱴᱳᱠᱮᱱ ᱱᱚᱢᱵᱚᱨ 30 ᱛᱤ ᱛᱩᱞ ᱵᱤᱱ᱾ ᱴᱳᱠᱮᱱ ᱱᱚᱢᱵᱚᱨ 30 ᱢᱮᱱᱟᱜ ᱵᱤᱱ ᱠᱷᱟᱱ ᱱᱚᱛᱮ ᱵᱤᱱ ᱦᱮᱡ ᱥᱮᱴᱮᱨ ᱧᱚᱜᱚᱜᱼᱟ, ᱱᱟᱥᱮᱱᱟᱜ ᱠᱟᱹᱡ ᱯᱷᱟᱫᱟ ᱥᱮᱫ᱾ ᱴᱳᱠᱮᱱ ᱱᱚᱢᱵᱚᱨ 30, ᱥᱮᱠᱮᱱᱰ ᱯᱨᱟᱭᱤᱡᱽ᱾ ᱟᱨ ᱱᱩᱠᱤᱱ ᱫᱚ ᱱᱟᱦᱟᱜ ᱠᱤᱱ ᱦᱩᱭᱩᱜ ᱠᱟᱱᱟ, ᱪᱟᱞᱟᱣᱮᱱ ᱥᱮᱨᱢᱟ ᱦᱚᱸᱠᱤᱱ ᱯᱨᱟᱭᱤᱡᱽ ᱠᱤᱱ ᱦᱟᱢᱮᱴ ᱞᱮᱜᱼᱟ᱾ ᱟᱹᱠᱤᱱᱟᱜ ᱨᱟᱹᱥᱠᱟᱹ, ᱟᱹᱠᱤᱱᱟᱜ ᱫᱟᱲᱮ ᱤᱫᱤ ᱠᱟᱛᱮ ᱡᱟᱦᱳ ᱱᱤᱭᱟᱹ ᱥᱮᱨᱢᱟ ᱦᱚᱸᱠᱤᱱ ᱯᱨᱟᱭᱤᱡᱽ ᱠᱤᱱ ᱦᱟᱢᱮᱴ ᱟᱠᱟᱫᱼᱟ᱾ ᱯᱨᱟᱭᱤᱡᱽ ᱫᱚ ᱱᱟᱦᱟᱜ ᱥᱮᱠᱮᱱᱰ ᱯᱨᱟᱭᱤᱡᱽ, ᱴᱳᱠᱮᱱ ᱱᱚᱢᱵᱚᱨ 30᱾ ᱟᱨ ᱱᱚᱣᱟ ᱯᱨᱟᱭᱤᱡᱽ ᱫᱚᱠᱤᱱ ᱪᱟᱞ ᱟᱹᱠᱤᱱᱟ ᱵᱟᱦᱟ ᱯᱷᱟᱨᱟᱢ ᱜᱟᱹᱠᱷᱩᱲᱤᱭᱟᱹ ᱜᱚᱢᱠᱮ ᱫᱤᱱᱚᱵᱚᱱᱫᱷᱩ ᱜᱚᱢᱠᱮ ᱛᱟᱹᱠᱤᱱ᱾ ᱱᱮᱦᱚᱨ ᱠᱤᱱᱟᱹᱧ ᱥᱮᱠᱮᱱᱰ ᱯᱨᱟᱭᱤᱡᱽ ᱠᱤᱱ ᱪᱟᱞ ᱟᱹᱠᱤᱱᱟ, ᱴᱳᱠᱮᱱ ᱱᱚᱢᱵᱚᱨ 30᱾ ᱛᱤ ᱥᱟᱵ ᱠᱟᱛᱮ ᱱᱟᱥᱮᱱᱟᱜ ᱵᱚᱱ ᱥᱟᱨᱦᱟᱣ ᱧᱚᱜᱮᱭᱟ᱾ ᱡᱟᱦᱳ ᱟᱭᱢᱟ ᱥᱟᱨᱦᱟᱣ ᱟᱞᱮ ᱠᱚᱢᱤᱴᱤ ᱠᱚᱲᱟ ᱯᱟᱦᱴᱟ ᱥᱮᱫ ᱠᱷᱚᱱᱟᱜ ᱦᱮᱡ ᱥᱮᱴᱮᱨ ᱟᱠᱟᱱᱟ ᱵᱤᱱ, ᱟᱞᱮᱭᱟᱜ ᱱᱚᱰᱮ ᱨᱟᱹᱥᱠᱟᱹ ᱟᱠᱷᱲᱟ ᱵᱤᱱ ᱥᱟᱡᱟᱣ ᱦᱚᱴᱚ ᱠᱟᱫᱟ, ᱚᱱᱟ ᱞᱟᱹᱜᱤᱫ ᱟᱭᱢᱟ ᱥᱟᱨᱦᱟᱣ᱾ ᱱᱤᱛᱚᱜ ᱫᱚ ᱱᱟᱦᱟᱜ ᱛᱷᱟᱨᱰ ᱯᱨᱟᱭᱤᱡᱽ ᱞᱮᱠᱟᱛᱮ ᱫᱚ ᱱᱟᱦᱟᱜ ᱠᱤᱱ ᱦᱟᱢᱮᱴ ᱟᱠᱟᱫᱼᱟ ᱴᱳᱠᱮᱱ ᱱᱚᱢᱵᱚᱨ 3᱾ ᱴᱳᱠᱮᱱ ᱱᱚᱢᱵᱚᱨ 3, ᱚᱠᱚᱭ ᱢᱮᱱᱟᱜ ᱵᱤᱱᱟ? ᱡᱟᱦᱳ, ᱟᱹᱵᱤᱱ ᱦᱚᱸ ᱟᱭᱢᱟ ᱥᱟᱨᱦᱟᱣ᱾ ᱮᱦᱚᱵ ᱠᱷᱚᱱᱟᱜ ᱢᱮᱱᱟᱜ ᱵᱤᱱᱟ, ᱟᱠᱷᱲᱟ ᱵᱤᱱ ᱥᱟᱡᱟᱣ ᱦᱚᱴᱚ ᱠᱟᱜᱼᱟ᱾ ᱟᱨ ᱱᱚᱣᱟ ᱯᱨᱟᱭᱤᱡᱽ ᱫᱚᱠᱤᱱ ᱪᱟᱞᱟ ᱜᱚᱢᱠᱮ ᱵᱩᱡᱩ ᱛᱟᱹᱠᱤᱱ, ᱵᱩᱡᱩ ᱥᱚᱨᱮᱱ, ᱟᱹᱵᱤᱱ ᱟᱞᱮ ᱱᱚᱣᱟ ᱵᱟᱦᱟ ᱯᱷᱟᱨᱟᱢ ᱨᱤᱱᱤᱡ ᱜᱟᱹᱠᱷᱩᱲᱤᱭᱟᱹ ᱜᱚᱢᱠᱮ ᱠᱟᱱᱟ ᱠᱤᱱ ᱵᱩᱡᱩ ᱥᱚᱨᱮᱱ᱾ ᱴᱳᱠᱮᱱ ᱱᱚᱢᱵᱚᱨ 3 ᱫᱚ ᱱᱟᱦᱟᱜ ᱠᱤᱱ ᱛᱷᱟᱨᱰ ᱯᱨᱟᱭᱤᱡᱽ, ᱵᱩᱡᱩ ᱥᱚᱨᱮᱱ᱾ ᱡᱟᱣ ᱟᱥᱚᱜ ᱠᱟᱱᱟᱞᱮ ᱦᱤᱡᱩᱜ ᱠᱟᱱ ᱥᱮᱨᱢᱟ ᱦᱚᱸ ᱱᱚᱝᱠᱟ ᱜᱮ ᱦᱮᱡ ᱥᱮᱴᱮᱨᱚᱜᱼᱟ ᱯᱮ ᱟᱨ ᱟᱞᱮᱭᱟᱜ ᱱᱚᱣᱟ ᱟᱠᱷᱲᱟ ᱫᱚ ᱱᱟᱦᱟᱜ, ᱨᱟᱹᱥᱠᱟᱹ ᱟᱠᱷᱲᱟ ᱫᱚ ᱱᱟᱦᱟᱜ ᱱᱚᱝᱠᱟ ᱯᱮ ᱥᱟᱡᱟᱣ ᱦᱚᱴᱚ ᱠᱟᱜᱼᱟ ᱢᱮᱱᱛᱮ ᱞᱮ ᱟᱥᱚᱜ ᱠᱟᱱᱟ᱾ ᱱᱤᱛᱚᱜ ᱫᱚ ᱱᱟᱦᱟᱜ ᱴᱳᱠᱮᱱ ᱱᱚᱢᱵᱚᱨ 21, ᱯᱷᱳᱨᱛᱷ ᱯᱨᱟᱭᱤᱡᱽ᱾ ᱴᱳᱠᱮᱱ ᱱᱚᱢᱵᱚᱨ 21, ᱯᱷᱳᱨᱛᱷ ᱯᱨᱟᱭᱤᱡᱽ᱾ ᱟᱨ ᱱᱮᱦᱚᱨ ᱠᱟᱹᱱᱟᱹᱧ ᱜᱚᱢᱠᱮ ᱪᱳᱣᱫᱷᱩᱨᱤ ᱛᱟᱹᱠᱤᱱ ᱱᱚᱣᱟ ᱥᱤᱨᱯᱟᱹ ᱫᱚᱠᱤᱱ ᱪᱟᱞᱟ᱾ ᱡᱟᱦᱳ ᱟᱹᱵᱤᱱ ᱦᱚᱸᱵᱤᱱ ᱦᱮᱡ ᱥᱮᱴᱮᱨ ᱠᱟᱱᱟ, ᱟᱹᱰᱤ ᱟᱭᱢᱟ ᱥᱟᱨᱦᱟᱣ᱾ ᱟᱨ ᱱᱚᱰᱮ ᱟᱞᱮᱭᱟᱜ ᱟᱠᱷᱲᱟ ᱨᱮᱵᱤᱱ, ᱨᱟᱹᱥᱠᱟᱹ ᱟᱠᱷᱲᱟ ᱨᱮᱵᱤᱱ ᱥᱮᱞᱮᱫ ᱟᱠᱟᱱᱟ, ᱟᱞᱮᱭᱟᱜ ᱱᱚᱰᱮ ᱨᱟᱹᱥᱠᱟᱹ ᱟᱠᱷᱲᱟ ᱵᱤᱱ ᱢᱩᱨᱡᱷᱟᱹᱣ ᱦᱚᱴᱚ ᱠᱟᱫᱟ, ᱚᱱᱟ ᱞᱟᱹᱜᱤᱫ ᱟᱭᱢᱟ ᱥᱟᱨᱦᱟᱣ᱾ ᱴᱳᱠᱮᱱ ᱱᱚᱢᱵᱚᱨ 21᱾ ᱟᱭᱢᱟ ᱥᱟᱨᱦᱟᱣ᱾ ᱱᱩᱠᱩ ᱫᱚ ᱱᱟᱦᱟᱜ ᱯᱷᱟᱨᱥᱴ ᱯᱨᱟᱭᱤᱡᱽ ᱟᱨ ᱱᱤᱛᱚᱜ ᱫᱚ ᱱᱟᱦᱟᱜ ᱯᱷᱤᱯᱛᱷ ᱯᱨᱟᱭᱤᱡᱽ ᱫᱚ ᱱᱟᱦᱟᱜ ᱦᱩᱭᱩᱜ ᱠᱟᱱᱟ ᱴᱳᱠᱮᱱ ᱱᱚᱢᱵᱚᱨ 29᱾ ᱴᱳᱠᱮᱱ ᱱᱚᱢᱵᱚᱨ 29, ᱴᱳᱠᱮᱱ ᱱᱚᱢᱵᱚᱨ 29᱾ ᱡᱟᱦᱳ, ᱟᱹᱵᱤᱱ ᱦᱚᱸ ᱟᱭᱢᱟ ᱥᱟᱨᱦᱟᱣ᱾ ᱟᱨ ᱱᱩᱠᱩ ᱫᱚ ᱱᱟᱦᱟᱜ ᱯᱷᱤᱯᱛᱷ ᱯᱨᱟᱭᱤᱡᱽ ᱠᱤᱱ ᱦᱟᱢᱮᱴ ᱟᱠᱟᱫᱼᱟ ᱟᱨ ᱱᱚᱣᱟ ᱯᱨᱟᱭᱤᱡᱽ ᱫᱚᱠᱤᱱ ᱪᱟᱞᱟ ᱜᱚᱢᱠᱮ ᱠᱤᱨᱚᱱ ᱛᱤᱠᱤᱱ᱾ ᱱᱮᱦᱚᱨ ᱠᱤᱱ ᱱᱟᱥᱮᱱᱟᱜ ᱱᱚᱣᱟ ᱥᱤᱨᱯᱟᱹ ᱫᱚᱠᱤᱱ ᱪᱟᱞ ᱟᱹᱠᱤᱱᱟ᱾ ᱪᱚᱨᱚᱠ ᱪᱤᱠᱟᱹᱲ ᱵᱤᱞᱤᱭᱟᱨᱰ᱾ ᱡᱟᱦᱳ, ᱟᱨ ᱟᱭᱢᱟ ᱥᱟᱨᱦᱟᱣ ᱟᱯᱮ ᱡᱟᱦᱟᱸ ᱛᱤᱱᱟᱹᱜ ᱜᱮᱯᱮ ᱦᱮᱡ ᱥᱮᱴᱮᱨ ᱟᱠᱟᱱᱟ, ᱟᱨ ᱡᱟᱦᱟᱸ ᱛᱤᱱᱟᱹᱜ ᱜᱮ ᱠᱚᱲᱟ ᱵᱚᱭᱦᱟ ᱠᱚ ᱡᱩᱫᱤ ᱯᱮ ᱟᱹᱲᱤᱥᱚᱜ ᱠᱟᱱᱟ, ᱟᱞᱚ ᱯᱮ ᱟᱹᱲᱤᱥᱚᱜᱼᱟ᱾ ᱟᱯᱮ ᱞᱟᱹᱜᱤᱫ ᱦᱚᱸ ᱦᱤᱡᱩᱜ ᱠᱟᱱ ᱥᱮᱨᱢᱟ ᱫᱚ ᱱᱚᱝᱠᱟ ᱜᱮ ᱨᱟᱹᱥᱠᱟᱹ ᱟᱠᱷᱲᱟ ᱞᱮ ᱥᱟᱡᱟᱣᱟ ᱢᱮᱱᱛᱮ ᱞᱮ ᱵᱷᱟᱹᱵᱤᱭᱮᱜᱼᱟ᱾ ᱟᱯᱮᱭᱟᱜ ᱡᱩᱫᱤ ᱫᱩᱞᱟᱹᱲ, ᱟᱯᱮᱭᱟᱜ ᱟᱸᱥ ᱡᱩᱫᱤ ᱟᱞᱮ ᱥᱟᱞᱟᱜ ᱱᱚᱣᱟ JJY club committee ᱯᱟᱦᱴᱟ ᱥᱮᱫ ᱠᱷᱚᱱᱟᱜ ᱡᱩᱫᱤ ᱛᱟᱦᱮᱱᱟ, ᱮᱱᱠᱷᱟᱱ ᱫᱚ ᱱᱚᱝᱠᱟ ᱜᱮ ᱱᱟᱦᱟᱜ ᱞᱮ ᱨᱟᱹᱥᱠᱟᱹ ᱟᱠᱷᱲᱟ ᱫᱚᱞᱮ ᱥᱟᱡᱟᱣᱟ᱾ ᱟᱨ ᱱᱚᱣᱟ ᱫᱚ ᱱᱟᱦᱟᱜ ᱯᱷᱟᱭᱱᱟᱞ ᱫᱚ ᱱᱟᱦᱟᱜ ᱵᱟᱝ ᱠᱟᱱᱟ, ᱯᱨᱟᱭᱤᱡᱽ ᱫᱚᱞᱮ ᱮᱢ ᱪᱟᱵᱟᱭᱮᱫ ᱠᱚᱣᱟ, ᱮᱠᱮᱱ ᱮᱱᱮᱡ ᱥᱮᱨᱮᱧ ᱫᱚ ᱱᱟᱦᱟᱜ ᱪᱟᱹᱞᱩᱜ ᱜᱮᱭᱟ᱾ ᱮᱱᱮᱡ ᱥᱮᱨᱮᱧ ᱫᱚ ᱱᱟᱦᱟᱜ ᱪᱟᱹᱞᱩᱜ ᱜᱮᱭᱟ᱾ ᱱᱩᱠᱩ ᱫᱚᱠᱚ ᱦᱩᱭᱩᱜ ᱠᱟᱱᱟ ᱱᱤᱭᱟᱹ ᱥᱮᱨᱢᱟ ᱨᱤᱱ, ᱱᱩᱠᱩ ᱫᱚᱠᱚ ᱦᱩᱭᱩᱜ ᱠᱟᱱᱟ ᱱᱤᱭᱟᱹ ᱥᱮᱨᱢᱟ ᱨᱤᱱ first, second, third, fourth, fifth. ᱱᱚᱣᱟ ᱡᱮᱦᱮᱛᱩ ᱡᱷᱟᱹᱞ ᱥᱟᱹᱲᱤ ᱞᱮ ᱫᱚᱦᱚ ᱞᱮᱜᱼᱟ, ᱚᱱᱟ ᱠᱷᱟᱹᱛᱤᱨ ᱱᱩᱠᱩ ᱫᱚᱞᱮ ᱮᱢᱟᱫ ᱠᱚᱣᱟ᱾ ᱟᱨ ᱦᱤᱡᱩᱜ ᱠᱟᱱ ᱥᱮᱨᱢᱟ ᱞᱟᱹᱜᱤᱫ ᱫᱚ ᱟᱞᱮ ᱠᱚᱲᱟ ᱵᱚᱭᱦᱟ ᱞᱟᱹᱜᱤᱫ ᱦᱚᱸᱞᱮ ᱫᱚᱦᱚᱭᱟ ᱱᱟᱦᱟᱜ᱾ ᱛᱚ ᱢᱟ ᱛᱚᱵᱮ ᱠᱷᱟᱱ ᱦᱮᱞᱳ᱾ ᱦᱮᱞᱳ, ᱚᱯᱟᱨᱮᱴᱚᱨ ᱜᱚᱢᱠᱮ, ᱱᱟᱥᱮᱱᱟᱜ ᱥᱮᱨᱮᱧ ᱠᱟᱹᱡ ᱵᱚᱱᱫᱚ ᱦᱟᱛᱟᱲᱟᱢ, ᱥᱮᱨᱮᱧ ᱠᱟᱹᱡ ᱵᱚᱱᱫᱚ ᱦᱟᱛᱟᱲᱟᱢ, ᱥᱮᱨᱮᱧ ᱠᱟᱹᱡ ᱵᱚᱱᱫᱚ ᱦᱟᱛᱟᱲᱟᱢ᱾ Hello, hello. ᱛᱮᱦᱮᱧ ᱡᱩᱢᱤᱫ ᱡᱩᱣᱟᱹᱱ ᱭᱩᱛᱷ ᱠᱞᱟᱵᱽ ᱡᱟᱦᱳ ᱟᱹᱰᱤ ᱦᱚᱲ ᱠᱚ ᱦᱮᱡ ᱥᱮᱴᱮᱨ ᱟᱛᱮ ᱥᱮᱞᱮᱫ ᱠᱟᱛᱮ ᱟᱠᱷᱲᱟ ᱠᱚ ᱢᱮᱴᱟᱣ ᱟᱠᱟᱫᱼᱟ᱾ ᱢᱮᱱᱠᱷᱟᱱ ᱫᱩᱠ ᱨᱮᱭᱟᱜ ᱠᱟᱛᱷᱟ, ᱠᱟᱞᱚᱢ ᱫᱚ ᱡᱩᱢᱤᱫ ᱡᱩᱣᱟᱹᱱ ᱭᱩᱛᱷ ᱠᱞᱟᱵᱽ ᱢᱮᱱ ᱦᱚᱪᱚᱭᱮᱫᱟᱭ ᱫᱚ ᱜᱤᱫᱽᱨᱟᱹ ᱠᱚ 10ᱴᱤ ᱯᱨᱟᱭᱤᱡᱽ, ᱢᱮᱨᱮᱡᱽ ᱯᱟᱨᱥᱚᱱ 10ᱴᱤ ᱯᱨᱟᱭᱤᱡᱽ, ᱰᱟᱺᱜᱩᱣᱟᱹ ᱠᱚ 10ᱴᱤ ᱯᱨᱟᱭᱤᱡᱽ, ᱟᱨ ᱚᱵᱷᱟᱨ ᱮᱡᱽ ᱡᱟᱦᱟᱸᱭ ᱵᱩᱰᱷᱤ ᱮᱨᱟ, ᱩᱱᱠᱩ ᱠᱚᱦᱚᱸ 10ᱴᱤ ᱯᱨᱟᱭᱤᱡᱽ᱾ ᱛᱚᱵᱮᱭᱮᱱᱟ ᱱᱟᱯᱟᱭᱚᱜᱼᱟ, ᱪᱮᱫᱟᱜ ᱥᱮ ᱱᱚᱰᱮ ᱟᱹᱰᱤ ᱦᱚᱲ ᱥᱮᱞᱮᱫ ᱢᱮᱱᱟᱜ ᱵᱚᱱᱟ, ᱢᱮᱱᱠᱷᱟᱱ ᱯᱨᱟᱭᱤᱡᱽ ᱟᱹᱰᱤ ᱠᱚᱢᱚᱜ ᱠᱟᱱᱟ᱾ ᱠᱚᱢᱚᱜ ᱠᱟᱱᱟ᱾ ᱟᱨ ᱱᱚᱣᱟ ᱨᱮᱸᱜᱮᱡ ᱚᱱᱩᱥᱴᱷᱟᱱ ᱟᱥᱟᱭᱮᱫᱼᱟᱭ, ᱪᱮᱥᱴᱟᱭᱮᱫᱼᱟᱭ ᱠᱟᱞᱚᱢ ᱫᱚ ᱡᱚᱛᱚ ᱠᱚᱜᱮ ᱵᱷᱚᱨᱯᱩᱨ ᱯᱨᱟᱭᱤᱡᱽ ᱮᱢ ᱫᱟᱲᱮᱭᱟᱯᱮ ᱢᱟᱭ᱾ ᱰᱨᱮᱥᱤᱝ ᱴᱮᱵᱩᱞ᱾ ᱠᱟᱞᱚᱢ ᱫᱚ ᱰᱨᱮᱥᱤᱝ ᱴᱮᱵᱩᱞ, ᱯᱷᱨᱤᱡᱽ, ᱟᱭᱢᱟ ᱟᱭᱢᱟ ᱡᱤᱱᱤᱥ ᱚᱱᱠᱟ ᱫᱚᱦᱚᱜᱼᱟ᱾ ᱚᱱᱟ ᱫᱚ ᱨᱟᱹᱥᱠᱟᱹ ᱟᱨ ᱨᱮᱰᱤ ᱨᱮ ᱛᱟᱦᱮᱸ ᱠᱚᱜ᱾ Music, music. ᱱᱤᱛᱚᱜ ᱫᱚ ᱱᱟᱜ ᱡᱚᱛᱚ ᱥᱟᱸᱜᱮ ᱠᱚ, ᱠᱚᱲᱟ ᱠᱩᱲᱤ, ᱜᱤᱫᱟᱹᱨ ᱯᱤᱫᱟᱹᱨ ᱟᱨ ᱵᱟᱝ ᱠᱚᱢᱤᱴᱤ ᱠᱚ, ᱡᱚᱛᱚ ᱦᱚᱲ ᱛᱮᱜᱮ ᱵᱚᱱ ᱮᱱᱮᱡ ᱥᱟᱸᱜᱮᱭᱟ᱾ ᱟᱨ ᱱᱚᱣᱟ ᱥᱤᱞᱮᱠᱥᱚᱱ ᱯᱨᱚᱥᱤᱡᱚᱨ ᱨᱮ ᱡᱟᱦᱟᱸᱭ ᱜᱮ ᱦᱩᱭᱩᱜ ᱠᱟᱱᱟ, ᱨᱟᱹᱜᱤ ᱟᱹᱲᱤᱥ ᱟᱞᱚᱵᱚᱱ ᱫᱚᱦᱚᱭ ᱢᱟ᱾ ᱡᱟᱢᱟ ᱞᱮᱠᱷᱟ ᱛᱟᱢ᱾